ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱦᱟᱦᱟᱲᱟ ᱦᱚᱸ ᱵᱩᱡᱷᱟᱹᱜᱼᱟ, ᱢᱳᱴᱤᱵᱷᱮᱴ ᱦᱚᱸ ᱵᱩᱡᱷᱟᱹᱜᱼᱟ, ᱪᱮᱫᱟᱜ ᱥᱮ ᱚᱱᱠᱟᱱ ᱴᱚᱯᱤᱠ ᱟᱹᱜᱩ ᱠᱟᱛᱮ ᱤᱧ ᱥᱮᱴᱮᱨ ᱟᱠᱟᱱᱟ᱾ ᱥᱳᱥᱟᱞ ᱢᱤᱰᱤᱭᱟ ᱪᱮᱛᱟᱱ ᱨᱮ ᱦᱟᱸᱜ ᱠᱤᱪᱷᱩ ᱜᱟᱱ ᱠᱟᱛᱷᱟ ᱞᱟᱹᱭ ᱦᱩᱭᱩᱜ ᱞᱟᱹᱜᱤᱫᱼᱟ᱾ ᱥᱳᱥᱟᱞ ᱢᱤᱰᱤᱭᱟ ᱪᱮᱫ ᱵᱟᱭ ᱪᱤᱠᱟᱹᱭᱮᱫᱼᱟᱭ? ᱥᱟᱹᱨᱤᱜᱮ ᱵᱚᱭᱦᱟ ᱢᱤᱥᱤ ᱠᱚ, ᱥᱳᱥᱟᱞ ᱢᱤᱰᱤᱭᱟ ᱠᱷᱟᱹᱛᱤᱨ ᱛᱮ ᱢᱤᱢᱤᱫᱴᱟᱝ ᱦᱚᱲ ᱢᱟᱱᱮ ᱨᱳᱰᱯᱚᱛᱤ ᱠᱷᱚᱡ ᱠᱨᱳᱲᱯᱚᱛᱤ ᱠᱚ ᱵᱮᱱᱟᱜ ᱠᱟᱱᱟ᱾ ᱢᱟᱱᱮ ᱪᱮᱫ ᱦᱚᱸ ᱤᱱᱠᱚᱢ ᱵᱟᱹᱱᱩᱜᱼᱟ, ᱴᱟᱴᱠᱟ ᱜᱮ ᱠᱳᱴᱤ ᱠᱳᱴᱤ ᱴᱟᱠᱟ ᱠᱚ ᱤᱱᱠᱚᱢᱮᱫᱼᱟ᱾ ᱛᱚ ᱱᱚᱣᱟ ᱡᱟᱦᱟᱸ ᱵᱤᱥᱚᱭ ᱦᱟᱸᱜ ᱤᱧ ᱞᱟᱹᱭᱮᱫᱼᱟ, ᱱᱚᱣᱟ ᱫᱚ ᱦᱟᱸᱜ ᱥᱟᱱᱟᱢ ᱦᱚᱲ ᱜᱮ ᱦᱟᱸᱜ ᱵᱚᱱ ᱴᱷᱤᱠᱟᱹ ᱠᱟᱜᱼᱟ, ᱵᱟᱲᱟᱭ ᱠᱟᱜᱼᱟ ᱵᱚᱱ᱾ ᱠᱩᱢᱵᱷᱚ ᱢᱮᱞᱟ ᱡᱟᱦᱟᱸ ᱦᱩᱭᱩᱜ ᱠᱟᱱ ᱛᱟᱦᱮᱸᱫᱼᱟ ᱯᱨᱚᱭᱟᱜᱽᱨᱟᱡᱽ ᱨᱮ, ᱛᱚ ᱚᱸᱰᱮ ᱢᱤᱫᱴᱟᱝ ᱠᱩᱲᱤ ᱵᱷᱟᱭᱨᱟᱞ ᱞᱮᱱᱟᱭ, ᱩᱱᱤ ᱵᱷᱟᱹᱜᱤ ᱴᱷᱤᱠ ᱵᱚᱱ ᱵᱟᱲᱟᱭᱟ, ᱩᱱᱤᱭᱟᱜ ᱧᱩᱛᱩᱢ ᱦᱩᱭᱩᱜ ᱠᱟᱱᱟ ᱢᱳᱱᱟᱞᱤᱥᱟ᱾ ᱛᱚ ᱩᱱᱤ ᱫᱚ ᱦᱟᱸᱜ ᱚᱱᱮ ᱨᱩᱫᱽᱨᱟᱠᱥ ᱢᱟᱞᱟ ᱡᱟᱦᱟᱸ ᱵᱚᱱ ᱢᱮᱛᱟᱜ ᱠᱟᱱᱟ, ᱢᱟᱞᱟ ᱨᱩᱫᱽᱨᱟᱠᱥ ᱨᱮᱱᱟᱜ, ᱚᱱᱮ ᱵᱟᱵᱟ ᱠᱚᱠᱚ ᱦᱚᱨᱚᱜᱽ ᱫᱚ, ᱛᱚ ᱚᱱᱮ ᱚᱱᱟ ᱢᱟᱞᱟ ᱩᱱᱤ ᱫᱚᱭ ᱟᱹᱠᱷᱨᱤᱧᱮᱫ ᱛᱟᱦᱮᱸᱜ ᱟᱭ᱾ ᱩᱱᱠᱩᱣᱟᱜ ᱯᱷᱮᱢᱤᱞᱤ ᱜᱮ ᱚᱱᱠᱟᱱᱟ, ᱵᱟᱧᱡᱟᱨᱟ ᱯᱷᱮᱢᱤᱞᱤ ᱠᱚ ᱢᱮᱛᱟᱜᱼᱟ, ᱢᱟᱱᱮ ᱩᱱᱠᱩᱣᱟᱜ ᱡᱟᱹᱛᱤ ᱯᱟᱞᱮ ᱚᱱᱟ ᱫᱚ ᱦᱟᱸᱜ᱾ ᱛᱚ ᱩᱱᱠᱩ ᱡᱟᱹᱛᱤ ᱨᱮᱱ ᱦᱚᱲ ᱫᱚ ᱯᱟᱞᱮ ᱚᱱᱟ ᱢᱟᱞᱟ ᱠᱚ ᱟᱹᱠᱷᱨᱤᱧᱟ᱾ ᱡᱟᱦᱟᱸ ᱞᱮᱠᱟ ᱟᱵᱚ ᱴᱨᱮᱱ ᱫᱷᱟᱨᱮ ᱠᱚᱨᱮ ᱵᱚᱱ ᱧᱮᱞ ᱠᱟᱜ ᱠᱚᱣᱟ, ᱚᱱᱟ ᱡᱩᱨᱤ ᱠᱚᱠᱚ ᱦᱟᱞᱟᱝᱟ, ᱟᱫᱷᱟᱱ ᱠᱚ ᱫᱚ ᱵᱩᱛᱩᱞ ᱠᱚ ᱦᱟᱞᱟᱝᱟ, ᱤᱱᱟᱹ ᱯᱚᱨᱮ ᱵᱩᱛᱩᱞ ᱠᱚ ᱟᱹᱠᱷᱨᱤᱧᱟ᱾ ᱩᱱᱠᱩᱣᱟᱜ ᱠᱟᱹᱢᱤ ᱜᱮ ᱚᱱᱟ᱾ ᱡᱩᱫᱤ ᱟᱯᱟᱛ ᱛᱮᱫ ᱵᱩᱛᱩᱞ ᱦᱟᱞᱟᱝ ᱠᱟᱛᱮ ᱡᱩᱫᱤ ᱟᱹᱠᱷᱨᱤᱧᱮᱜᱼᱟᱭ, ᱛᱚᱵᱮ ᱟᱡᱤᱡ ᱜᱤᱫᱽᱨᱟᱹ ᱡᱚᱠᱷᱚᱱ ᱧᱮᱞ ᱧᱮᱞ ᱛᱮ ᱦᱟᱨᱟᱜᱼᱟᱭ, ᱟᱜᱟᱢ ᱫᱤᱱ ᱨᱮ ᱡᱟᱦᱟᱱᱟᱜ ᱦᱚᱸ ᱡᱩᱫᱤ ᱵᱟᱭ ᱪᱤᱠᱟᱹᱭᱟ, ᱩᱱᱤ ᱫᱚ ᱞᱟᱥᱴ ᱨᱮ ᱵᱩᱛᱩᱞ ᱜᱮ ᱟᱹᱠᱷᱨᱤᱧᱟ᱾ ᱚᱱᱮ ᱚᱱᱠᱟ ᱜᱮ ᱩᱱᱠᱩ ᱯᱷᱮᱢᱤᱞᱤ ᱨᱮᱱ ᱦᱚᱲ ᱫᱚ ᱯᱟᱞᱮ ᱟᱡ ᱵᱟᱵᱟ ᱛᱟᱠᱚ ᱚᱱᱠᱟ ᱜᱮ ᱢᱟᱞᱟ ᱠᱚ ᱟᱹᱠᱷᱨᱤᱧᱮᱫ ᱛᱟᱦᱮᱸᱜᱼᱟ᱾ ᱩᱱᱤ ᱦᱚᱸ ᱧᱮᱞ ᱧᱮᱞ ᱛᱮ ᱦᱟᱨᱟᱭᱮᱱᱟᱭ, ᱩᱱᱤ ᱦᱚᱸ ᱛᱟᱨᱯᱚᱨᱮ ᱢᱟᱞᱟᱭ ᱟᱹᱠᱷᱨᱤᱧ ᱠᱮᱜᱼᱟᱭ᱾ ᱡᱚᱠᱷᱚᱱ ᱦᱟᱸᱜ ᱠᱩᱲᱤ ᱜᱤᱫᱽᱨᱟᱹ ᱠᱟᱱᱟᱭ, ᱟᱫᱚ ᱢᱤᱫᱴᱟᱝ ᱠᱷᱟᱥ ᱢᱮᱱᱟᱜ ᱠᱟᱜᱼᱟ ᱩᱱᱤ ᱴᱷᱮᱡ, ᱢᱤᱫᱴᱟᱝ ᱰᱤᱯᱷᱟᱨᱮᱱᱴ ᱡᱤᱱᱤᱥ ᱫᱚ ᱱᱚᱣᱟ, ᱟᱡᱟᱜ ᱢᱮᱫ ᱞᱤᱞ ᱜᱮ ᱧᱮᱞᱚᱜᱼᱟ, ᱢᱟᱱᱮ ᱟᱹᱰᱤ ᱮᱴᱟᱜ ᱫᱷᱟᱨᱟ ᱜᱮ ᱞᱤᱞ ᱞᱤᱞ ᱧᱮᱞᱚᱜᱼᱟ᱾ ᱢᱟᱱᱮ ᱟᱵᱚ ᱱᱚᱨᱢᱟᱞ ᱡᱟᱦᱟᱸ ᱞᱮᱠᱟ ᱢᱮᱫ ᱠᱚ ᱧᱮᱞᱚᱜ ᱛᱟᱵᱚᱱᱟ, ᱚᱱᱠᱟ ᱫᱚ ᱵᱟᱝᱟ, ᱠᱟᱹᱴᱤᱡ ᱵᱷᱮᱜᱟᱨ ᱫᱷᱟᱨᱟ ᱧᱮᱞᱚᱜᱼᱟ᱾ ᱚᱱᱟ ᱠᱷᱟᱹᱛᱤᱨ ᱪᱮᱫ ᱪᱚᱝ ᱴᱟᱴᱠᱟ ᱜᱮ ᱵᱷᱤᱰᱤᱭᱳ ᱵᱷᱟᱭᱨᱟᱞ ᱮᱱ ᱛᱟᱭᱟ᱾ ᱩᱱᱤ ᱢᱟ ᱪᱮᱱᱮᱞ ᱯᱷᱮᱱᱮᱞ ᱪᱮᱫ ᱦᱚᱸ ᱤᱭᱩᱴᱩᱵᱽ ᱠᱚᱨᱮ ᱦᱚᱸ ᱵᱟᱭ ᱛᱟᱦᱮᱸ ᱠᱟᱱᱟᱭ᱾ ᱚᱸᱰᱮ ᱚᱠᱚᱭ ᱛᱟᱨ ᱦᱟᱸᱜ ᱵᱷᱤᱰᱤᱭᱳ ᱩᱴᱷᱟᱹᱣ ᱠᱟᱛᱮᱫ ᱦᱟᱸᱜ ᱯᱟᱞᱮ ᱦᱟᱸᱜ ᱢᱤᱫᱴᱟᱝ ᱩᱱ ᱪᱚᱨᱚᱠ ᱠᱩᱲᱤ ᱪᱮᱫᱟᱜ ᱢᱟᱞᱟᱭ ᱟᱹᱠᱷᱨᱤᱧᱮᱜᱼᱟᱭ, ᱚᱱᱟ ᱵᱷᱟᱹᱵᱤ ᱠᱟᱛᱮᱫ ᱦᱩᱭ ᱫᱟᱲᱮᱭᱟᱜᱼᱟ ᱠᱤᱪᱷᱩ ᱜᱟᱱ ᱦᱟᱸᱜ ᱠᱚ ᱩᱴᱷᱟᱹᱣ ᱠᱟᱫᱮᱭᱟ᱾ ᱤᱱᱟᱹ ᱯᱚᱨᱮ ᱦᱟᱸᱜ ᱨᱤᱞᱥ ᱨᱮᱠᱚ ᱰᱟᱞᱟᱣ ᱠᱟᱫᱮᱭᱟ ᱟᱨ ᱵᱟᱝ ᱵᱷᱤᱰᱤᱭᱳ ᱠᱚ ᱵᱮᱱᱟᱣ ᱠᱟᱜᱼᱟ᱾ ᱱᱚᱝᱠᱟᱭ ᱵᱷᱟᱭᱨᱟᱞ ᱮᱱᱟᱭ ᱚᱱᱟ ᱯᱨᱚᱭᱟᱜᱽᱨᱟᱡᱽ ᱠᱩᱢᱵᱷᱚ ᱢᱮᱞᱟ ᱨᱮ, ᱢᱟᱱᱮ ᱠᱷᱩᱵ ᱠᱚᱢ ᱫᱤᱱ ᱵᱷᱤᱛᱤᱨ ᱨᱮ ᱱᱩᱱᱟᱹᱜ ᱰᱷᱮᱨ ᱯᱷᱮᱱ᱾ ᱤᱱᱟᱹ ᱯᱚᱨᱮ ᱢᱟ ᱱᱤᱭᱩᱡᱽ ᱵᱟᱞᱟ, ᱨᱤᱯᱳᱨᱴᱚᱨ, ᱦᱟᱹᱱᱤ ᱱᱟᱹᱭ ᱫᱩᱱᱤᱭᱟᱹ ᱵᱷᱤᱰᱤᱭᱳ ᱵᱮᱱᱟᱣ ᱵᱟᱠᱷᱨᱟ ᱠᱚ ᱥᱮᱴᱮᱨ ᱮᱱᱟ᱾ ᱫᱤᱱ ᱦᱤᱞᱳᱜ ᱠᱚ ᱯᱟᱸᱡᱟ ᱠᱮᱫᱮᱭᱟ ᱚᱱᱟ ᱢᱮᱞᱟ ᱵᱷᱤᱛᱤᱨ ᱨᱮ᱾ ᱡᱩᱫᱤ ᱠᱚ ᱯᱟᱸᱡᱟ ᱠᱮᱫᱮᱭᱟ, ᱴᱷᱤᱠ ᱜᱮᱭᱟ, ᱞᱟᱥᱴ ᱨᱮ ᱱᱚᱝᱠᱟᱭ ᱵᱳᱨᱤᱝ ᱮᱱᱟᱭ ᱩᱱᱤ, ᱚᱱᱟ ᱡᱮ ᱡᱟᱦᱟᱸᱭ ᱟᱹᱠᱷᱨᱤᱧᱮᱫ ᱛᱟᱦᱮᱸᱫ ᱟᱭ ᱢᱟᱞᱟ, ᱚᱱᱟ ᱦᱚᱸ ᱵᱟᱝ ᱟᱹᱠᱷᱨᱤᱧ ᱞᱮᱱ ᱛᱟᱭᱟ᱾ ᱦᱚᱲ ᱢᱟ ᱵᱷᱤᱰᱤᱭᱳ ᱵᱮᱱᱟᱣ ᱜᱮᱠᱚ ᱦᱮᱡ ᱮᱱᱟ, ᱱᱤᱡᱮᱨ ᱱᱤᱡᱮᱨᱟᱜ ᱵᱮᱱᱤᱯᱷᱤᱴ ᱵᱟᱠᱷᱨᱟ᱾ ᱩᱱᱤ ᱥᱟᱞᱟᱜ ᱡᱩᱫᱤ ᱱᱟᱥᱮᱱᱟᱜ ᱵᱷᱤᱰᱤᱭᱳᱧ ᱵᱮᱱᱟᱣᱟ, ᱛᱚᱵᱮ ᱤᱧᱤᱧ ᱵᱷᱟᱭᱨᱟᱞᱚᱜᱼᱟ, ᱤᱧᱟᱹᱜ ᱦᱚᱸᱠᱚ ᱧᱮᱞᱟ᱾ ᱚᱱᱟ ᱵᱷᱟᱹᱵᱤ ᱠᱟᱛᱮᱫ ᱟᱹᱰᱤᱜᱟᱱ ᱠᱚ ᱦᱮᱡ ᱮᱱᱟ, ᱟᱹᱰᱤᱜᱟᱱ ᱠᱚ ᱩᱴᱷᱟᱹᱣ ᱠᱮᱫᱮᱭᱟ᱾ ᱢᱩᱪᱟᱹᱫ ᱨᱮ ᱟᱹᱰᱤ ᱮᱥᱛᱚᱵᱮᱥᱛᱚ ᱪᱟᱵᱟᱭᱮᱱᱟᱭ, ᱵᱮᱥ ᱵᱟᱭ ᱵᱩᱡᱷᱟᱹᱣ ᱞᱮᱫᱼᱟ᱾ ᱞᱟᱥᱴ ᱨᱮ ᱯᱟᱞᱮ ᱦᱟᱸᱜ ᱟᱭᱳᱼᱵᱟᱵᱟ ᱠᱤᱱ ᱢᱮᱛᱟ ᱫᱮᱭᱟ, ᱚᱲᱟᱜ ᱛᱮ ᱩᱴᱷᱟᱹᱭᱮᱱᱟᱭ᱾ ᱡᱩᱫᱤ ᱚᱲᱟᱜ ᱛᱮ ᱩᱴᱷᱟᱹᱭᱮᱱᱟᱭ, ᱚᱲᱟᱜ ᱥᱮᱴᱮᱨ ᱛᱟᱭᱚᱢ ᱚᱸᱰᱮ ᱦᱟᱸᱜ ᱵᱞᱚᱜᱥ ᱞᱮᱠᱟ ᱯᱟᱞᱮ ᱚᱠᱚᱭ ᱛᱟᱨ ᱦᱟᱸᱜ ᱮ ᱢᱮᱛᱟ ᱫᱮᱭᱟ, "ᱟᱢ ᱵᱞᱚᱜᱥ ᱵᱷᱤᱰᱤᱭᱳ ᱠᱚ ᱵᱮᱱᱟᱣ ᱢᱮ᱾" ᱱᱚᱜᱼᱚ ᱱᱚᱝᱠᱟ ᱵᱞᱚᱜᱥ ᱵᱷᱤᱰᱤᱭᱳ ᱠᱚᱭ ᱵᱮᱱᱟᱣ ᱵᱟᱲᱟ ᱠᱟᱜᱼᱟᱭ, ᱡᱟᱦᱟᱸ ᱞᱮᱠᱟ ᱨᱩᱴᱤ ᱪᱚᱸᱫᱟᱭᱮᱫᱼᱟᱭ ᱠᱤ ᱨᱟᱪᱟ ᱠᱚᱭ ᱡᱚᱜᱮᱜᱼᱟᱭ, ᱵᱟᱹᱴᱤ ᱴᱟᱹᱴᱭᱟᱹᱭ ᱜᱟᱥᱟᱭᱮᱫᱼᱟᱭ, ᱚᱱᱮ ᱚᱱᱠᱟᱱᱟᱜ ᱵᱷᱤᱰᱤᱭᱳ ᱠᱚᱭ ᱵᱮᱱᱟᱣ ᱠᱮᱜᱼᱟᱭ᱾ ᱚᱱᱟ ᱠᱚ ᱵᱷᱤᱰᱤᱭᱳ ᱦᱚᱸ ᱢᱤᱞᱤᱭᱚᱱ ᱢᱤᱞᱤᱭᱚᱱ ᱵᱷᱤᱭᱩᱡᱽ, 2 ᱢᱤᱞᱤᱭᱚᱱ, 3 ᱢᱤᱞᱤᱭᱚᱱ, 4 ᱢᱤᱞᱤᱭᱚᱱ, 5 ᱢᱤᱞᱤᱭᱚᱱ, 10 ᱢᱤᱞᱤᱭᱚᱱ, ᱱᱚᱜᱼᱚ ᱱᱚᱝᱠᱟ ᱵᱷᱤᱭᱩᱡᱽ᱾ ᱢᱟᱱᱮ ᱟᱹᱰᱤ ᱦᱟᱦᱟᱲᱟ ᱨᱮᱱᱟᱜ ᱠᱟᱛᱷᱟ᱾ ᱦᱟᱱᱟ ᱠᱩᱢᱵᱷᱚ ᱢᱮᱞᱟ ᱨᱮ ᱵᱷᱟᱭᱨᱟᱞ ᱟᱠᱟᱱᱟᱭ, ᱚᱸᱰᱮ ᱠᱷᱚᱡ ᱚᱱᱟ ᱢᱟᱞᱟ ᱟᱹᱠᱷᱨᱤᱧ ᱮ ᱵᱟᱹᱜᱤ ᱠᱮᱫ ᱛᱮ ᱚᱲᱟᱜ ᱮ ᱦᱮᱡ ᱮᱱᱟᱭ᱾ ᱚᱲᱟᱜ ᱨᱮ ᱡᱩᱫᱤ ᱦᱚᱸ ᱵᱞᱚᱜᱥ ᱵᱷᱤᱰᱤᱭᱳ ᱢᱤᱫᱴᱟᱝ ᱵᱟᱨᱭᱟᱭ ᱵᱮᱱᱟᱣ ᱠᱮᱜᱼᱟᱭ, 2 ᱢᱤᱱᱤᱴ 3 ᱢᱤᱱᱤᱴ ᱠᱚᱨᱮᱱᱟᱜ, ᱚᱱᱟ ᱦᱚᱸ ᱢᱤᱞᱤᱭᱚᱱ ᱪᱮᱛᱟᱱ ᱨᱮ ᱵᱷᱤᱭᱩᱡᱽ᱾ ᱢᱟᱱᱮ ᱠᱷᱩᱵ ᱠᱚᱢ ᱫᱤᱱ ᱵᱷᱤᱛᱤᱨ ᱨᱮ ᱦᱚᱲ ᱱᱩᱱᱟᱹᱜ ᱠᱚ ᱠᱩᱥᱤᱭᱟᱫᱮᱭᱟ, ᱟᱫᱷᱟᱱ ᱠᱚ ᱢᱟᱠᱚ ᱯᱟᱜᱽᱞᱟ ᱜᱚᱫ ᱮᱱᱟ ᱵᱟᱯᱞᱟ ᱵᱟᱠᱷᱨᱟ᱾ ᱢᱤᱫ ᱫᱷᱟᱣ ᱢᱤᱫᱴᱟᱝ ᱦᱟᱲᱟᱢᱮ ᱦᱮᱡ ᱟᱠᱟᱱᱟᱭ, ᱢᱟᱞᱟ ᱟᱹᱜᱩ ᱠᱟᱛᱮ ᱞᱟᱹᱭᱮᱫᱼᱟᱭ, "ᱤᱧ ᱫᱚ ᱱᱩᱭ ᱠᱩᱲᱤ ᱜᱤᱧ ᱵᱟᱯᱞᱟᱜᱼᱟ᱾" ᱛᱚ ᱱᱚᱜᱼᱚᱭ ᱱᱚᱝᱠᱟ ᱯᱚᱡᱤᱥᱚᱱ ᱨᱮ ᱩᱱᱤ ᱦᱟᱸᱜ ᱮ ᱛᱟᱦᱮᱸ ᱠᱟᱱᱟᱭ᱾ ᱟᱹᱰᱤᱜᱟᱱ ᱵᱷᱤᱰᱤᱭᱳ ᱠᱚ ᱵᱷᱟᱭᱨᱟᱞ ᱮᱱ ᱛᱟᱭᱟ᱾ ᱡᱟᱦᱟᱸ ᱠᱟᱱ ᱜᱮ, ᱱᱚᱣᱟ ᱧᱮᱞ ᱠᱟᱛᱮᱫ ᱢᱤᱫᱴᱟᱝ ᱵᱤᱥᱤᱥᱴᱚ ᱰᱟᱭᱨᱮᱠᱴᱚᱨ, ᱢᱟᱱᱮ ᱟᱵᱚ ᱵᱷᱟᱨᱚᱛ ᱫᱤᱥᱚᱢ ᱨᱤᱱᱤᱡ ᱢᱤᱫᱴᱟᱝ ᱧᱩᱛᱩᱢᱟᱱ ᱰᱟᱭᱨᱮᱠᱴᱚᱨ ᱵᱚᱱ ᱞᱟᱹᱭ ᱫᱟᱲᱮᱭᱟᱜᱼᱟ, ᱥᱚᱱᱚᱡᱽ ᱢᱤᱥᱨᱚ ᱢᱮᱱᱛᱮᱫ ᱠᱚ ᱢᱮᱛᱟᱭ ᱠᱟᱱᱟ᱾ ᱟᱹᱰᱤᱜᱟᱱ ᱵᱚᱞᱤᱣᱩᱰ ᱯᱷᱤᱞᱢ ᱠᱚᱭ ᱠᱚᱨᱟᱣ ᱠᱟᱜᱼᱟᱭ᱾ ᱛᱚ ᱩᱱᱤ ᱢᱤᱫᱴᱟᱝ ᱯᱷᱤᱞᱢ ᱟᱯᱠᱟᱢᱤᱝ ᱯᱨᱚᱡᱮᱠᱴ ᱡᱟᱦᱟᱸ ᱵᱚᱱ ᱢᱮᱱᱮᱫᱼᱟ, ᱢᱟᱲᱟᱝ ᱥᱮᱫ ᱨᱮ ᱢᱤᱫᱴᱟᱝ ᱯᱨᱚᱡᱮᱠᱴ ᱮ ᱵᱮᱱᱟᱣᱮᱫᱼᱟᱭ, ᱚᱱᱟ ᱨᱮᱱᱟᱜ ᱧᱩᱛᱩᱢ ᱦᱩᱭᱩᱜ ᱠᱟᱱᱟ ᱫᱟ ᱰᱟᱭᱨᱤ ᱚᱯᱷ ᱢᱚᱬᱤᱯᱩᱨ᱾ ᱢᱚᱬᱤᱯᱩᱨ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱫᱩᱠ, ᱟᱹᱰᱤ ᱢᱟᱨᱟᱝ ᱫᱩᱠ, ᱚᱱᱟ ᱪᱮᱛᱟᱱ ᱨᱮ ᱟᱹᱰᱤᱜᱟᱱ ᱵᱷᱤᱰᱤᱭᱳ ᱠᱚᱧ ᱵᱮᱱᱟᱣ ᱠᱟᱜᱼᱟ, ᱚᱸᱰᱮᱱᱟᱜ ᱦᱤᱥᱴᱨᱤ ᱦᱚᱸᱧ ᱞᱟᱹᱭ ᱧᱚᱜ ᱠᱟᱜᱼᱟ᱾ ᱛᱚ ᱚᱱᱮ ᱡᱮ ᱠᱩᱲᱤ ᱠᱚ ᱪᱮᱛᱟᱱ ᱨᱮ ᱱᱟᱦᱟᱪᱟᱨ ᱦᱩᱭᱱᱟ ᱟᱹᱰᱤᱜᱟᱱ, ᱛᱚ ᱱᱚᱜᱼᱚ ᱱᱚᱝᱠᱟ ᱤᱫᱤ ᱠᱟᱛᱮᱫ ᱩᱱᱤ ᱦᱟᱸᱜ, ᱩᱱᱤ ᱰᱟᱭᱨᱮᱠᱴᱚᱨ ᱜᱚᱢᱠᱮ ᱛᱤᱠᱤᱱ ᱯᱷᱤᱞᱢ ᱠᱤᱱ ᱵᱮᱱᱟᱣᱮᱫᱼᱟ, ᱫᱟ ᱰᱟᱭᱨᱤ ᱚᱯᱷ ᱢᱚᱬᱤᱯᱩᱨ᱾ ᱛᱚ ᱚᱱᱟᱨᱮ ᱢᱤᱫᱴᱟᱝ ᱚᱱᱠᱟᱱᱟᱜ ᱠᱮᱨᱮᱠᱴᱟᱨ ᱠᱤᱱ ᱫᱚᱦᱚ ᱞᱮᱫᱼᱟ, ᱢᱟᱱᱮ ᱡᱟᱦᱟᱸᱭ ᱤᱱᱳᱥᱮᱱᱴ ᱠᱩᱲᱤ ᱢᱤᱫᱴᱟᱝ ᱟᱹᱛᱩ ᱫᱤᱥᱚᱢ ᱨᱮ ᱛᱟᱦᱮᱱᱟᱭ, ᱰᱟᱹᱝᱨᱤ ᱠᱚᱭ ᱜᱩᱯᱤ ᱵᱟᱲᱟᱭᱟ, ᱜᱩᱯᱤ ᱵᱟᱲᱟ ᱠᱚᱣᱟᱭ, ᱪᱮᱬᱮ ᱠᱚ ᱥᱟᱞᱟᱜ ᱮ ᱛᱷᱩᱛᱤ ᱢᱚᱡᱟᱭᱟ, ᱱᱚᱜᱼᱚᱭ ᱱᱚᱝᱠᱟᱱᱟᱜ ᱟᱡᱟᱜ, ᱢᱟᱱᱮ ᱚᱱᱟ ᱥᱠᱨᱤᱯᱴ ᱨᱮ ᱚᱞ ᱢᱮᱱᱟᱜ ᱠᱟᱜ ᱚᱱᱠᱟᱱ ᱠᱮᱨᱮᱠᱴᱟᱨ ᱮ ᱯᱟᱱᱛᱮᱭᱮᱫ ᱛᱟᱦᱮᱸᱫ᱾ ᱞᱟᱥᱴ ᱨᱮ ᱱᱩᱭ ᱵᱷᱟᱭᱨᱟᱞ ᱠᱩᱲᱤ ᱡᱚᱠᱷᱚᱱᱮ ᱧᱮᱞ ᱠᱮᱫᱮᱭᱟᱭ, ᱩᱱᱤ ᱞᱟᱹᱭᱮᱫᱼᱟᱭ, "ᱱᱩᱜᱼᱩ ᱱᱩᱭ ᱠᱩᱲᱤ ᱯᱷᱤᱴᱚᱜᱼᱟᱭ ᱱᱚᱣᱟ ᱯᱷᱤᱞᱢ ᱵᱟᱠᱷᱨᱟ᱾" ᱵᱷᱟᱹᱵᱤ ᱛᱟᱵᱚᱱ ᱯᱮ, ᱢᱟᱞᱟᱭ ᱟᱹᱠᱷᱨᱤᱧᱮᱜᱼᱟᱭ, ᱦᱟᱹᱱᱤ ᱚᱠᱟᱨᱮ ᱛᱟᱦᱮᱱᱟᱭ ᱵᱚᱞᱤᱣᱩᱰ ᱰᱟᱭᱨᱮᱠᱴᱚᱨ, ᱩᱱᱤ ᱦᱮᱡ ᱮᱱᱛᱮ ᱩᱱᱤ ᱠᱩᱲᱤ ᱥᱟᱭᱤᱱ ᱠᱟᱫᱮᱭᱟᱭ᱾ ᱥᱟᱭᱤᱱ ᱢᱮᱱᱫᱚ ᱮᱜᱽᱨᱤᱢᱮᱱᱴ ᱠᱟᱜᱼᱟ ᱠᱚ, ᱚᱱᱟ ᱯᱷᱤᱞᱢ ᱨᱮ ᱩᱱᱤ ᱠᱩᱲᱤ ᱦᱟᱸᱜ ᱮ ᱦᱤᱨᱳᱭᱤᱱᱚᱜᱼᱟᱭ, The Diary of Manipur film ᱨᱮ᱾ ᱢᱟᱱᱮ ᱵᱷᱟᱹᱵᱤ ᱛᱟᱵᱚᱱ ᱯᱮ, ᱩᱱᱤ ᱰᱟᱭᱨᱮᱠᱴᱚᱨᱟᱜ ᱠᱟᱛᱷᱟ ᱠᱤᱪᱷᱩ ᱜᱟᱱᱤᱧ ᱟᱸᱡᱚᱢ ᱵᱟᱲᱟ ᱠᱮᱜᱼᱟ᱾ ᱩᱱᱤ ᱞᱟᱹᱭᱮᱜᱼᱟᱭ, ᱛᱚ ᱤᱧᱟᱹᱜ ᱴᱟᱨᱜᱮᱴ ᱢᱮᱱᱟᱜᱼᱟ ᱱᱩᱭ ᱤᱱᱳᱥᱮᱱᱴ ᱠᱩᱲᱤ ᱡᱟᱦᱟᱸᱭ ᱢᱮᱱᱟᱭᱟ, ᱱᱚᱨᱢᱟᱞ ᱥᱟᱫᱟ ᱥᱤᱫᱟᱹ ᱠᱩᱲᱤ, ᱨᱮᱸᱜᱮᱡ ᱱᱟᱪᱟᱨ ᱠᱩᱲᱤ, ᱱᱩᱜᱼᱩ ᱱᱩᱭᱟᱜ ᱟᱡᱟᱜ ᱯᱷᱤᱭᱩᱪᱟᱨ ᱤᱧ ᱵᱚᱫᱚᱞ ᱠᱟᱛᱮ ᱤᱧ ᱛᱟᱦᱮᱱᱟ᱾ ᱵᱚᱫᱚᱞ ᱢᱮᱱᱫᱚ ᱱᱩᱭ ᱨᱳᱰᱯᱚᱛᱤ ᱨᱮ ᱢᱮᱱᱟᱭᱟ, ᱩᱱᱤ ᱛᱤᱱ ᱵᱷᱳᱨ ᱵᱟᱭ ᱠᱚᱨᱳᱲᱯᱚᱛᱤᱜᱼᱟᱭ ᱩᱱ ᱵᱷᱳᱨ ᱵᱟᱹᱧ ᱵᱟᱹᱜᱤᱭᱟᱭᱟ᱾ ᱠᱚᱨᱳᱲᱯᱚᱛᱤ ᱫᱚ ᱩᱱ ᱡᱚᱠᱷᱟᱜ ᱥᱚᱢᱵᱷᱚᱵᱚᱜᱼᱟ ᱡᱩᱫᱤ ᱩᱱᱤ ᱠᱩᱲᱤ ᱢᱚᱱᱮ ᱮᱢ ᱠᱟᱛᱮ ᱮ ᱠᱟᱹᱢᱤᱭᱟᱭ, ᱠᱟᱹᱴᱤᱡ ᱮ ᱞᱮᱵᱚᱨ ᱧᱚᱜᱟᱭ, ᱛᱚᱵᱮ ᱫᱚᱭ ᱠᱚᱨᱳᱲᱯᱚᱛᱤ ᱫᱟᱲᱮᱭᱟᱜᱼᱟᱭ᱾ ᱪᱮᱫᱟᱜ ᱥᱮ ᱤᱧ ᱪᱟᱱᱥ ᱤᱧ ᱮᱢᱟᱭ ᱠᱟᱱᱟ᱾ ᱟᱹᱰᱤᱜᱟᱱ ᱦᱚᱲ ᱫᱚ ᱪᱟᱱᱥ ᱵᱟᱝᱵᱚᱱ ᱮᱢᱟ ᱠᱚᱣᱟ, ᱞᱟᱹᱭᱟᱵᱚᱱ ᱪᱟᱱᱥ ᱤᱧ ᱮᱢᱟᱭᱟ, ᱩᱦᱩᱸ, ᱵᱟᱭ ᱜᱟᱱᱟᱭ, ᱵᱟᱭ ᱜᱟᱱᱟᱭ, ᱵᱟᱝ ᱜᱮ ᱯᱩᱭᱞᱩ ᱨᱮ ᱦᱤᱡᱩᱜᱼᱟ, ᱩᱦᱩᱸ, ᱱᱩᱭ ᱫᱚ ᱵᱟᱭ ᱜᱟᱱᱟᱭ, ᱵᱟᱵᱚᱱ ᱮᱢᱟᱭᱟ᱾ ᱵᱟᱝ ᱣᱟᱨᱰ ᱜᱮ ᱯᱩᱭᱞᱩ ᱨᱮ ᱦᱤᱡᱩᱜᱼᱟ᱾ ᱟᱨᱮ ᱪᱟᱱᱥ ᱢᱤᱫ ᱫᱷᱟᱣ ᱮᱢᱟᱭ ᱢᱮ, ᱧᱮᱞᱮ ᱢᱮ, ᱡᱩᱫᱤ ᱵᱟᱭ ᱜᱟᱱᱮᱜᱼᱟ ᱚᱱᱟ ᱫᱚ ᱛᱟᱭᱚᱢ ᱵᱤᱫᱟᱹᱞ ᱦᱟᱸᱜ, ᱚᱱᱟ ᱫᱚ ᱟᱡᱟᱜ ᱵᱮᱯᱟᱨ ᱠᱟᱱᱟ, ᱩᱱᱤ ᱢᱟ ᱟᱡᱟᱜ ᱥᱤᱥᱴᱮᱢ ᱮᱢ ᱞᱟᱹᱭᱟᱭ ᱠᱟᱱᱟ᱾ ᱛᱚ ᱱᱩᱭ ᱰᱟᱭᱨᱮᱠᱴᱚᱨᱟᱜ ᱴᱟᱨᱜᱮᱴ ᱢᱮᱱᱟᱜᱼᱟ, ᱩᱱᱤ ᱞᱟᱹᱭᱟᱭᱟᱭ, ᱴᱨᱮᱱᱤᱝ ᱮᱭᱟᱭ, ᱴᱨᱮᱱᱤᱝ ᱮᱢ ᱛᱟᱭᱚᱢ ᱡᱩᱫᱤ ᱦᱚᱸ ᱚᱞ ᱯᱟᱲᱦᱟᱣ ᱩᱱᱤ ᱢᱟ ᱦᱟᱸᱜ ᱵᱟᱭ ᱵᱟᱲᱟᱭᱟ, ᱚᱞ ᱯᱟᱲᱦᱟᱣ ᱛᱮ ᱵᱟᱭ ᱴᱷᱤᱠᱟᱹ ᱫᱟᱲᱮᱭᱟᱜᱼᱟ ᱥᱠᱨᱤᱯᱴ, ᱚᱰᱤᱭᱳ ᱛᱮᱠᱚ ᱟᱸᱡᱚᱢᱟᱭᱟ᱾ ᱚᱱᱠᱟᱱ ᱪᱚᱴ ᱪᱟᱸᱫᱳ ᱟᱹᱰᱤ ᱨᱚᱠᱚᱢ ᱢᱟᱹᱱᱢᱤ ᱵᱮᱱᱟᱣ ᱟᱠᱟᱫ ᱵᱚᱱᱟ᱾ ᱡᱟᱦᱟᱸᱭ ᱚᱞ ᱛᱮ ᱵᱟᱭ ᱫᱟᱲᱮᱭᱟᱜ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ, ᱩᱱᱤ ᱫᱚ ᱨᱚᱲ ᱛᱮ ᱴᱷᱤᱠᱟᱹ ᱫᱟᱲᱮᱭᱟᱜᱼᱟ᱾ ᱟᱹᱰᱤᱜᱟᱱ ᱮᱠᱴᱚᱨ ᱮᱠᱴᱨᱮᱥ ᱢᱮᱱᱟᱜ ᱠᱚᱣᱟ ᱟᱵᱚ ᱤᱱᱰᱟᱥᱴᱨᱤ ᱨᱮ, ᱥᱟᱱᱛᱟᱲ ᱤᱱᱰᱟᱥᱴᱨᱤ ᱨᱮ, ᱥᱤᱝᱜᱚᱨ ᱦᱚᱸ ᱢᱮᱱᱟᱜ ᱠᱚᱣᱟ, ᱧᱩᱛᱩᱢᱟᱱ ᱥᱮᱨᱮᱧ ᱥᱤᱠᱟᱹᱨᱤᱭᱟᱹ᱾ ᱚᱞᱚᱜ ᱵᱟᱠᱚ ᱵᱟᱲᱟᱭᱟ, ᱢᱮᱱᱠᱷᱟᱱ ᱱᱤᱛᱟᱜ ᱡᱟᱢᱟᱱᱟ ᱨᱮ ᱩᱱᱠᱩᱣᱟᱜ ᱥᱮᱨᱮᱧ ᱪᱟᱹᱞᱩᱜ ᱠᱟᱱᱟ, ᱟᱹᱰᱤ ᱠᱚᱲᱟ ᱠᱚ ᱥᱮᱨᱮᱧᱟ᱾ ᱪᱤᱠᱟᱹ ᱛᱮᱠᱚ ᱩᱭᱦᱟᱹᱨᱮᱜᱼᱟ? ᱚᱞ ᱜᱮᱥᱮᱱ ᱵᱟᱭ ᱵᱟᱲᱟᱭᱟ, ᱩᱱᱤ ᱫᱚ ᱟᱸᱡᱚᱢ ᱛᱮᱜᱮ ᱴᱷᱤᱠᱟᱹᱭᱟ, ᱚᱱᱟ ᱯᱟᱣᱟᱨ ᱢᱮᱱᱟᱜ ᱛᱟᱭᱟ᱾ ᱡᱟᱦᱟᱸ ᱥᱮᱱ ᱛᱮᱜᱮ ᱪᱚᱴ ᱪᱟᱸᱫᱳᱭ ᱯᱩᱨᱩᱱ ᱠᱟᱢ ᱜᱮᱭᱟ᱾ ᱛᱚ ᱚᱱᱠᱟ ᱜᱮ ᱩᱱᱠᱩᱣᱟᱜ ᱴᱟᱨᱜᱮᱴ ᱱᱩᱭ ᱟᱸᱡᱚᱢ ᱟᱸᱡᱚᱢ ᱛᱮᱵᱚᱱ ᱴᱷᱤᱠᱟᱹ ᱦᱚᱪᱚᱭᱮᱭᱟ᱾ ᱴᱷᱤᱠᱟᱹ ᱛᱟᱭᱚᱢ ᱡᱟᱦᱟᱸ ᱞᱮᱠᱟ ᱨᱮᱜᱮ ᱩᱱᱤ ᱵᱚᱱ ᱮᱠᱴᱤᱝ ᱦᱚᱪᱚᱭᱮᱭᱟ᱾ ᱟᱨ ᱢᱤᱫ ᱫᱤᱱ ᱦᱤᱞᱳᱜ ᱱᱚᱣᱟ ᱥᱟᱶᱛᱟ ᱨᱮ, ᱱᱚᱣᱟ ᱣᱟᱨᱞᱰ ᱨᱮ ᱩᱱᱤ ᱵᱚᱱ ᱯᱷᱮᱢᱚᱥ ᱦᱚᱪᱚᱭᱮᱭᱟ, ᱱᱩᱭ ᱦᱚᱸᱭ ᱫᱟᱲᱮᱭᱟᱜᱼᱟᱭ᱾ ᱛᱚ ᱰᱟᱭᱨᱮᱠᱴᱚᱨ ᱵᱟᱠᱷᱨᱟ ᱢᱤᱫᱴᱟᱝ ᱟᱹᱰᱤ ᱢᱟᱨᱟᱝ ᱪᱮᱞᱮᱧᱡᱽ ᱰᱟᱭᱨᱮᱠᱴᱚᱨᱮ ᱮᱠᱥᱮᱯᱴ ᱠᱟᱜᱼᱟᱭ᱾ ᱚᱱᱠᱟ ᱢᱟ ᱚᱞ ᱯᱟᱲᱦᱟᱣ ᱠᱚ ᱢᱟ ᱟᱹᱰᱤᱜᱟᱱ ᱰᱤᱜᱽᱨᱤ ᱵᱟᱞᱟ ᱢᱟᱠᱚ ᱢᱮᱱᱟᱜ ᱠᱚᱣᱟ, ᱤᱝᱞᱤᱥ ᱠᱚᱛᱮ ᱠᱚ ᱨᱚᱲᱟ, ᱡᱚᱛᱚ ᱦᱚᱲ ᱚᱱᱟ ᱠᱮᱨᱮᱠᱴᱟᱨ ᱨᱮᱢ ᱥᱟᱢᱵᱟᱣ ᱠᱚᱣᱟ, ᱴᱷᱤᱠ ᱜᱮᱭᱟ, ᱩᱱᱤ ᱢᱟ ᱠᱤᱥᱟᱹᱬᱤᱡ ᱜᱮᱢ ᱠᱤᱥᱟᱹᱬ ᱦᱚᱪᱚᱭᱮ ᱠᱟᱱᱟ᱾ ᱢᱮᱱᱠᱷᱟᱱ ᱱᱩᱭ ᱥᱚᱱᱚᱡᱽ ᱢᱤᱥᱨᱟ ᱡᱟᱦᱟᱸᱭ ᱰᱟᱭᱨᱮᱠᱴᱚᱨ, ᱩᱱᱤ ᱵᱷᱮᱜᱟᱨ ᱧᱚᱜ ᱮ ᱩᱭᱦᱟᱹᱨ ᱠᱮᱜᱼᱟ᱾ ᱨᱮᱸᱜᱮᱡ ᱤᱧ ᱠᱤᱥᱟᱹᱬ ᱦᱚᱪᱚᱭᱟ, ᱟᱨ ᱵᱟᱝ ᱨᱮᱸᱜᱮᱡ ᱠᱩᱲᱤ ᱩᱱᱤᱭᱟᱜ ᱯᱷᱤᱭᱩᱪᱟᱨ ᱤᱧ ᱵᱚᱫᱚᱞᱟ, ᱩᱱᱤ ᱨᱳᱰᱯᱚᱛᱤ ᱠᱷᱚᱱᱤᱧ ᱠᱚᱨᱳᱲᱯᱚᱛᱤᱭᱮᱭᱟ, ᱩᱱᱤ ᱢᱤᱫᱴᱟᱝ ᱪᱟᱱᱥ ᱤᱧ ᱮᱢᱟᱭᱟ᱾ ᱚᱱᱟ ᱠᱷᱟᱹᱛᱤᱨ ᱯᱷᱤᱞᱢ ᱨᱮ ᱥᱟᱭᱤᱱ ᱦᱚᱪᱚ ᱠᱟᱫᱮᱭᱟᱭ, ᱮᱜᱽᱨᱤᱢᱮᱱᱴ ᱠᱟᱜᱼᱟ ᱠᱚ, ᱥᱩᱴᱤᱝ ᱟᱠᱚ ᱦᱟᱸᱜ, ᱤᱱᱟᱹ ᱛᱟᱭᱚᱢ ᱛᱟᱭᱚᱢ ᱵᱤᱫᱟᱹᱞᱟᱜ ᱠᱟᱛᱷᱟ ᱵᱚᱱ ᱧᱮᱞᱟ᱾ ᱟᱫᱚ ᱤᱧᱟᱹᱜ ᱞᱟᱹᱭ ᱫᱚ ᱱᱚᱣᱟ, ᱪᱮᱫ ᱠᱷᱟᱹᱛᱤᱨ ᱱᱚᱣᱟ ᱦᱩᱭᱱᱟ? ᱢᱟᱱᱮ ᱢᱳᱱᱟᱞᱤᱥᱟ ᱡᱟᱦᱟᱸᱭ ᱠᱩᱲᱤ, ᱩᱱᱤ ᱢᱟ ᱢᱟᱞᱟ, ᱨᱩᱫᱽᱨᱟᱠᱥᱚ ᱢᱟᱞᱟᱭ ᱟᱹᱠᱷᱨᱤᱧᱮᱫ ᱛᱟᱦᱮᱸᱜ ᱟᱭ, ᱩᱱᱤ ᱪᱤᱠᱟᱹᱛᱮ ᱢᱟᱱᱮ ᱱᱚᱰᱮ ᱥᱮᱴᱮᱨᱱᱟᱭ ᱵᱚᱞᱤᱣᱩᱰ ᱫᱷᱟᱹᱵᱤᱡ? ᱥᱩᱫᱷᱩ ᱥᱳᱥᱟᱞ ᱢᱤᱰᱤᱭᱟ, ᱥᱩᱫᱷᱩ ᱢᱳᱵᱟᱭᱤᱞ ᱨᱮᱱᱟᱜ ᱠᱟᱹᱢᱤ᱾ ᱚᱠᱚᱭ ᱛᱟᱨ ᱦᱟᱸᱜ, ᱚᱠᱚᱭ ᱛᱟᱨ ᱩᱱᱤ ᱯᱷᱳᱴᱳ ᱠᱮᱫᱮᱭᱟᱭ, ᱨᱤᱞᱥ ᱮ ᱵᱮᱱᱟᱣ ᱠᱮᱫᱟᱭ, ᱟᱲᱟᱜ ᱠᱮᱫᱮᱭᱟᱭ, ᱵᱷᱟᱭᱨᱟᱞ ᱮᱱᱟ᱾ ᱱᱤᱭᱟᱹ ᱢᱟᱲᱟᱝ ᱨᱮᱵᱚᱱ ᱟᱸᱡᱚᱢ ᱞᱮᱫ ᱛᱟᱭᱟ ᱢᱤᱫᱴᱟᱝ ᱧᱩᱛᱩᱢ, ᱩᱱᱤ ᱫᱚ ᱦᱟᱸᱜ ᱠᱚᱠᱚᱭ ᱡᱩᱜᱤ ᱠᱟᱱᱟᱭ, ᱨᱟᱱᱩ ᱢᱚᱱᱰᱚᱞ, ᱠᱳᱞᱠᱟᱛᱟ ᱨᱤᱱᱤᱡ᱾ ᱩᱱᱤ ᱫᱚ ᱠᱚᱠᱚᱭ ᱡᱩᱜᱤ, ᱩᱱᱤ ᱦᱚᱸ ᱢᱤᱫᱴᱟᱝ ᱪᱟᱱᱥ ᱠᱚ ᱮᱢᱟᱫᱮ ᱛᱟᱦᱮᱸᱫ, ᱦᱤᱢᱮᱥ ᱨᱮᱥᱢᱤᱭᱟ ᱥᱟᱞᱟᱜ ᱮ ᱥᱮᱨᱮᱧ ᱞᱮᱫᱟᱭ᱾ ᱦᱤᱢᱮᱥ ᱨᱮᱥᱢᱤᱭᱟ ᱥᱟᱞᱟᱜ ᱥᱮᱨᱮᱧ ᱯᱚᱨᱮ ᱩᱱᱤ ᱜᱚᱨᱚᱵᱽ ᱰᱷᱮᱨᱮᱱ ᱛᱟᱭᱟ᱾ ᱢᱟᱱᱮ ᱠᱚᱠᱚᱭ ᱡᱩᱜᱤ ᱴᱟᱴᱠᱟ ᱜᱮ ᱢᱟᱱᱮ ᱤᱱᱴᱟᱨᱵᱷᱤᱭᱩ ᱠᱚᱭ ᱮᱢ ᱠᱮᱜᱼᱟᱭ, ᱦᱟᱱᱛᱮ ᱱᱟᱛᱮ ᱟᱹᱰᱤ ᱜᱟᱱ ᱜᱚᱨᱚᱵᱽ ᱰᱷᱮᱨᱮᱱ ᱛᱟᱭᱟ᱾ ᱞᱟᱥᱴ ᱨᱮ ᱩᱱᱤ ᱠᱚ ᱛᱷᱟᱹᱭᱟᱹ ᱛᱩᱫ ᱠᱮᱫᱮᱭᱟ, ᱵᱟᱠᱚ ᱯᱨᱚᱪᱟᱨ ᱟᱫᱮᱭᱟ ᱟᱨ ᱥᱮᱨᱮᱧ ᱦᱚᱸ ᱵᱟᱠᱚ ᱮᱢᱟᱫᱮᱭᱟ᱾ ᱞᱟᱥᱴ ᱨᱮ ᱪᱟᱞᱟᱣ ᱮᱱᱟᱭ, ᱫᱩᱥᱨᱟᱹᱭ ᱠᱚᱠᱚᱭ ᱠᱟᱱᱟᱭ, ᱫᱩᱥᱨᱟᱹ ᱨᱟᱹᱯᱩᱫ ᱨᱟᱹᱯᱩᱫ ᱚᱲᱟᱜ ᱨᱮ ᱛᱟᱦᱮᱱ ᱠᱟᱱᱟᱭ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱦᱚᱸ ᱡᱩᱫᱤ ᱞᱟᱛᱟᱨ ᱠᱷᱚᱱᱮ ᱨᱟᱠᱟᱵᱮᱫ ᱢᱮᱭᱟᱭ ᱥᱮ, ᱡᱟᱦᱟᱸᱭ ᱦᱚᱲᱮ ᱨᱟᱠᱟᱵ ᱠᱮᱫ ᱢᱮᱭᱟ, ᱩᱱᱤ ᱫᱚ ᱛᱤᱥ ᱨᱮᱦᱚᱸ ᱟᱞᱚᱢ ᱦᱤᱲᱤᱧᱮᱭᱟ᱾ ᱩᱱᱤ ᱫᱚ ᱛᱤᱥ ᱨᱮᱦᱚᱸ ᱟᱞᱚᱢ ᱦᱤᱲᱤᱧᱮᱭᱟ᱾ ᱩᱱᱤ ᱫᱚ ᱜᱩᱨᱩ ᱞᱮᱠᱟ ᱛᱮᱜᱮ ᱢᱟᱱᱟᱣ ᱢᱮ, ᱟᱨ ᱩᱱᱤ ᱪᱮᱫ ᱠᱚ ᱠᱟᱛᱷᱟᱭ ᱢᱮᱛᱟᱢ ᱠᱟᱱᱟᱭ, ᱚᱱᱟ ᱫᱚ ᱟᱸᱡᱚᱢ ᱫᱚᱨᱠᱟᱨ ᱠᱟᱱ ᱜᱮᱭᱟ᱾ ᱩᱱᱤ ᱫᱚ ᱟᱢᱟᱜ ᱵᱟᱹᱲᱤᱡ ᱠᱟᱛᱷᱟ ᱫᱚ ᱵᱟᱭ ᱩᱭᱦᱟᱹᱨᱟ᱾ ᱵᱟᱹᱲᱤᱡ ᱡᱩᱫᱤ ᱩᱭᱦᱟᱹᱨ ᱠᱮᱭᱟ, ᱟᱢ ᱫᱚ ᱯᱩᱭᱞᱩ ᱠᱷᱚᱱ ᱜᱮ ᱪᱟᱱᱥ ᱵᱟᱭ ᱮᱢ ᱠᱮᱭᱟ᱾ ᱩᱱᱤ ᱪᱟᱱᱥ ᱮ ᱮᱢ ᱠᱟᱣᱟᱫ ᱢᱮᱭᱟᱭ, ᱦᱚᱲ ᱢᱟᱲᱟᱝ ᱨᱮ ᱯᱚᱯᱩᱞᱟᱨ ᱠᱟᱜ ᱢᱮᱭᱟᱭ, ᱢᱮᱱᱫᱚ ᱩᱱᱤ ᱡᱟᱦᱟᱱᱟᱜ ᱜᱮ ᱟᱢ ᱤᱫᱤ ᱠᱟᱛᱮᱫ ᱠᱟᱹᱴᱤᱡ ᱢᱟᱨᱟᱝ ᱧᱚᱜ ᱮ ᱩᱭᱦᱟᱹᱨ ᱠᱟᱜᱼᱟᱭ᱾ ᱟᱢ ᱡᱩᱫᱤ ᱩᱱᱤ ᱫᱷᱳᱠᱟ ᱮᱢ ᱠᱟᱛᱮᱫ ᱟᱢᱮᱢ ᱞᱟᱹᱭᱟ, "ᱵᱟᱯᱟ, ᱚᱦᱚ, ᱩᱱᱤ ᱱᱤᱱᱟᱹᱜ ᱯᱩᱭᱥᱟᱹᱭ ᱤᱢᱟᱹᱧ ᱠᱟᱱᱟᱭ, ᱟᱡ ᱮ ᱢᱟᱨᱟᱝ ᱦᱚᱲ ᱠᱟᱹᱫᱤᱧᱟ, ᱤᱧᱟᱹᱜ ᱴᱮᱞᱮᱱᱴ ᱛᱤᱧ ᱢᱟᱨᱟᱝ ᱠᱟᱱᱟ, ᱦᱟᱯᱮ ᱤᱧ ᱫᱩᱧ ᱩᱪᱟᱹᱲ ᱞᱮᱱ ᱜᱮ", ᱮᱴᱟᱜ ᱥᱮᱱᱮᱢ ᱪᱟᱞᱟᱜᱼᱟ᱾ ᱮᱴᱟᱜ ᱥᱮᱱᱮᱢ ᱪᱟᱞᱟᱜ ᱠᱷᱟᱱ ᱫᱚ ᱱᱚᱜᱼᱚᱭ ᱱᱚᱝᱠᱟ ᱟᱛᱨᱟ ᱦᱚᱨ ᱜᱮ, ᱟᱛᱨᱟ ᱦᱚᱨᱮᱢ ᱟᱫᱚᱜᱼᱟ, ᱤᱱᱟᱹ ᱯᱚᱨᱮᱢ ᱨᱩᱣᱟᱹᱲ ᱦᱤᱡᱩᱜᱼᱟ ᱟᱨᱦᱚᱸ ᱚᱲᱟᱜ ᱛᱮ᱾ ᱛᱚ ᱚᱱᱮ ᱚᱱᱠᱟ ᱠᱟᱛᱷᱟ, ᱥᱳᱥᱟᱞ ᱢᱤᱰᱤᱭᱟ ᱪᱮᱫ ᱵᱟᱭ ᱪᱤᱠᱟᱹ ᱫᱟᱲᱮᱭᱟᱜᱼᱟᱭ᱾ ᱛᱮᱦᱮᱧᱟᱜ ᱴᱚᱯᱤᱠ ᱡᱟᱦᱟᱸᱧ ᱞᱟᱹᱭᱮᱜᱼᱟ, ᱢᱟᱱᱮ ᱵᱷᱟᱭᱨᱟᱞ ᱮᱱᱟᱭ ᱩᱱᱤ ᱢᱳᱱᱟᱞᱤᱥᱟ, ᱨᱳᱰᱯᱚᱛᱤ ᱠᱷᱚᱱ ᱱᱤᱛᱚᱜ ᱯᱷᱤᱭᱩᱪᱟᱨ ᱦᱟᱸᱜ ᱵᱮᱱᱟᱜ ᱞᱟᱹᱜᱤᱫ ᱛᱟᱭᱟ, ᱮᱜᱽᱨᱤᱢᱮᱱᱴ ᱠᱚ ᱥᱟᱭᱤᱱ ᱠᱟᱜᱼᱟ, ᱢᱤᱫᱴᱟᱝ ᱟᱜᱟᱢ ᱫᱤᱱ ᱨᱮ ᱟᱨᱦᱚᱸ ᱯᱨᱚᱡᱮᱠᱴ ᱮ ᱧᱟᱢᱟᱭ, ᱟᱹᱰᱤ ᱠᱚᱢ ᱫᱤᱱ ᱵᱷᱤᱛᱤᱨ ᱨᱮ ᱠᱨᱳᱲᱯᱚᱛᱤ ᱵᱮᱱᱟᱣ ᱫᱟᱲᱮᱭᱟᱜᱼᱟᱭ ᱡᱩᱫᱤ ᱢᱚᱱᱮ ᱮᱢ ᱠᱟᱛᱮ ᱠᱟᱹᱢᱤᱭᱟᱭ᱾ ᱟᱨ ᱡᱩᱫᱤ ᱡᱟᱦᱟᱸᱭ ᱦᱟᱸᱜ ᱯᱩᱭᱞᱩ ᱢᱟᱱᱮ ᱜᱩᱨᱩ ᱞᱮᱠᱟᱛᱮ ᱦᱟᱸᱜ ᱚᱠᱚᱭ ᱟᱡ ᱥᱟᱞᱟᱜ ᱮ ᱛᱤᱸᱜᱩ ᱟᱠᱟᱱᱟᱭ, ᱩᱱᱤ ᱡᱩᱫᱤ ᱫᱷᱳᱠᱟ ᱵᱟᱭ ᱮᱢᱟᱭᱟ, ᱩᱱᱤᱭᱟᱜ ᱠᱟᱛᱷᱟᱭ ᱟᱸᱡᱚᱢᱟᱭ, ᱛᱚᱵᱮ ᱫᱚ ᱢᱤᱫ ᱫᱤᱱ ᱦᱤᱞᱳᱜ ᱟᱹᱰᱤ ᱥᱩᱨ ᱫᱤᱱ ᱵᱷᱤᱛᱤᱨ ᱨᱮ ᱩᱱᱤ ᱠᱨᱳᱲᱯᱚᱛᱤ ᱵᱮᱱᱟᱣ ᱫᱟᱲᱮᱭᱟᱜᱼᱟᱭ᱾ ᱛᱚ ᱱᱚᱜᱼᱚᱭ ᱱᱚᱣᱟ ᱡᱟᱦᱟᱸ ᱞᱮᱠᱟᱧ ᱞᱟᱹᱭ ᱠᱮᱜᱼᱟ, ᱟᱹᱰᱤ ᱦᱟᱦᱟᱲᱟ ᱥᱟᱞᱟᱜ ᱛᱮ ᱢᱳᱴᱤᱵᱷᱮᱴ ᱵᱩᱡᱷᱟᱹᱜᱼᱟ᱾ ᱛᱚ ᱱᱚᱣᱟ ᱜᱮ ᱠᱟᱛᱷᱟ ᱫᱚ ᱛᱟᱦᱮᱸ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾